ᱩᱱ ᱵᱤᱫᱟᱹᱞ ᱫᱚ᱾ ᱩᱱᱠᱩ ᱠᱚ ᱧᱟᱯᱟᱢᱮᱱᱟ ᱠᱚ, ᱟᱫᱚ ᱠᱚ ᱠᱩᱯᱞᱤ ᱨᱚᱯᱚᱲᱮᱱᱟ, ᱛᱟᱦᱚᱞᱮ ᱠᱷᱟᱱ ᱠᱚ ᱩᱱᱠᱩ ᱠᱚ ᱟᱨᱦᱚᱸ ᱠᱚ ᱦᱟᱯᱟᱛᱟ, ᱩᱱ ᱫᱚᱠᱚ ᱡᱩᱣᱟᱹᱱ ᱟᱠᱟᱱᱟ ᱠᱚ᱾ ᱠᱩᱲᱤ ᱫᱚ ᱛᱩᱨᱩᱭ ᱜᱚᱴᱟᱝ ᱨᱮ ᱢᱤᱫᱴᱟᱝ ᱠᱩᱲᱤ ᱫᱚ ᱞᱚᱭᱟ ᱧᱚᱜ ᱜᱮ ᱛᱟᱦᱮᱸ ᱠᱟᱱᱟᱭ, ᱩᱱᱤ ᱨᱮᱱ ᱡᱩᱨᱤ ᱯᱟᱹᱨᱤ ᱫᱚ ᱵᱟᱝ ᱠᱚ ᱦᱩᱭ ᱞᱮᱱᱟ᱾ ᱵᱟᱝ ᱠᱚ ᱦᱩᱭ ᱞᱮᱱᱠᱷᱟᱱ ᱛᱟᱦᱚᱞᱮ ᱟᱫᱚ ᱩᱱᱤ ᱫᱚ ᱪᱮᱫ ᱮ ᱪᱤᱠᱟᱹᱭᱟ? ᱛᱟᱦᱚᱞᱮ ᱱᱩᱠᱩ ᱢᱟᱠᱚ ᱡᱩᱨᱤ ᱯᱟᱹᱨᱤᱭᱮᱱᱟ ᱠᱚ, ᱦᱟᱯᱟᱛᱟᱣ ᱮᱱᱟ ᱠᱚ, ᱛᱟᱦᱚᱞᱮ ᱱᱩᱠᱩ ᱫᱚ ᱟᱨᱚ ᱜᱷᱟᱨᱚᱸᱡᱽ ᱠᱚ ᱛᱚᱞ ᱟᱹᱱᱤᱡᱼᱟ᱾ ᱜᱷᱟᱨᱚᱸᱡᱽ ᱠᱚ ᱛᱚᱞ ᱟᱹᱱᱤᱡ ᱠᱷᱟᱱ ᱫᱚ ᱱᱩᱠᱩ ᱟᱨᱚ ᱠᱚ ᱦᱮᱡ ᱠᱟᱛᱮ ᱥᱚᱝᱥᱟᱨ ᱜᱷᱟᱨᱚᱸᱡᱽ ᱠᱚ ᱛᱚᱞ ᱠᱮᱫᱟ᱾ ᱛᱟᱦᱚᱞᱮ ᱩᱱᱤ ᱫᱚ ᱦᱚᱯᱚᱱ ᱢᱟᱹᱭ, ᱩᱱᱤᱭᱟᱜ ᱫᱚ ᱨᱟᱹᱭᱢᱩᱱᱤ ᱠᱚ ᱧᱩᱛᱩᱢ ᱟᱠᱟᱣᱫᱮᱭᱟ᱾ ᱛᱚ ᱩᱱᱤ ᱨᱟᱹᱭᱢᱩᱱᱤ ᱫᱚ ᱛᱟᱦᱚᱞᱮ ᱪᱮᱞᱮ ᱧᱮᱞᱛᱮ ᱛᱟᱦᱮᱱᱟᱭ? ᱩᱱᱤ ᱫᱚ ᱵᱟᱦᱟ ᱵᱟᱜᱟᱱ ᱠᱚ ᱛᱮᱭᱟᱨ ᱟᱫᱮᱭᱟ᱾ 12 ᱵᱤᱜᱷᱟᱹ ᱨᱮ ᱵᱟᱦᱟ ᱵᱟᱜᱟᱱ, ᱚᱱᱟ ᱵᱟᱦᱟ ᱵᱟᱜᱟᱱ ᱠᱚᱜᱮ ᱧᱮᱞᱟᱭ ᱟᱨ ᱡᱚᱛᱚᱱᱟᱭ, ᱚᱱᱟ ᱠᱚᱜᱮ ᱦᱟᱨᱟ ᱵᱚᱨᱚ ᱠᱟᱜᱼᱟᱭ᱾ ᱛᱚ ᱵᱟᱦᱟ ᱵᱟᱜᱟᱱᱮ ᱦᱚᱨᱦᱚᱭᱟ, ᱦᱚᱨᱦᱚᱭ ᱠᱷᱟᱱᱮ, ᱫᱤᱱ ᱫᱤᱱ ᱛᱮ ᱵᱟᱦᱟ ᱵᱟᱜᱟᱱ ᱱᱚᱝᱠᱟ ᱱᱟᱱᱟ ᱦᱩᱱᱟᱹᱨ ᱵᱟᱦᱟ ᱛᱮ ᱯᱮᱨᱮᱡ ᱮᱱᱟ᱾ ᱟᱨ ᱵᱟᱦᱟ ᱨᱮᱱᱟᱜ ᱥᱚᱸᱫᱷᱟᱲ ᱥᱚ ᱜᱚᱴᱟ ᱟᱴᱠᱟᱣ ᱞᱮᱱ ᱛᱟᱦᱮᱸ ᱠᱟᱱ, ᱜᱚᱴᱟ ᱥᱮᱨᱢᱟ ᱥᱩᱫᱷᱟᱹᱜ ᱟᱴᱠᱟᱣ ᱞᱮᱱᱟ᱾ ᱟᱨ ᱫᱷᱚᱨᱚᱢ ᱜᱚᱸᱥᱟᱭ ᱦᱚᱸ ᱚᱱᱟ ᱥᱚᱸᱫᱷᱟᱲ ᱥᱚ ᱠᱚᱭ ᱧᱟᱢ ᱞᱮᱫ ᱜᱮ ᱛᱟᱦᱮᱸᱫ ᱤᱱᱟᱹᱨᱮ᱾ ᱛᱟᱦᱚᱞᱮ ᱧᱮᱞ ᱞᱮᱫᱟᱭ ᱫᱷᱚᱨᱚᱢ ᱜᱚᱸᱥᱟᱭ, ᱞᱟᱹᱭᱫᱟᱭ, "ᱚᱠᱟ ᱠᱷᱚᱱᱟᱜ ᱱᱚᱝᱠᱟ ᱜᱮ ᱥᱚᱸᱫᱷᱟᱲ ᱜᱮ ᱥᱚ ᱦᱤᱡᱩᱜ ᱠᱟᱱᱟ? ᱛᱟᱦᱚᱞᱮ ᱧᱮᱞ ᱦᱩᱭᱩᱜ ᱛᱤᱧᱟᱹ, ᱫᱷᱟᱹᱨᱛᱤ ᱯᱩᱨᱤ ᱨᱮ ᱚᱠᱟᱨᱮ ᱱᱩᱱᱟᱹᱜ ᱥᱚᱸᱫᱷᱟᱲ ᱵᱟᱦᱟ ᱵᱟᱜᱟᱱ ᱫᱚ ᱢᱮᱱᱟᱜᱼᱟ?" ᱛᱚ ᱫᱷᱚᱨᱚᱢ ᱜᱚᱸᱥᱟᱭ ᱪᱤᱭᱟᱹᱭ ᱦᱮᱡ ᱮᱱᱟ, ᱦᱮᱡ ᱮᱱᱟᱭ, ᱧᱮᱞ ᱠᱮᱫᱟᱭ ᱵᱟᱦᱟ ᱵᱟᱜᱟᱱ ᱨᱮ ᱠᱩᱱᱟᱹᱢᱤ ᱪᱟᱸᱫᱳ ᱢᱟᱨᱥᱟᱞ ᱨᱮ ᱧᱮᱞᱮ ᱠᱟᱱᱟᱭ, ᱟᱹᱰᱤ ᱱᱟᱯᱟᱭ ᱪᱚᱨᱚᱠ ᱠᱩᱲᱤ ᱦᱮᱱᱟᱭᱟ᱾ ᱛᱟᱦᱚᱞᱮ ᱫᱷᱚᱨᱚᱢ ᱜᱚᱸᱥᱟᱭ ᱫᱚ ᱩᱱᱤ ᱧᱮᱞᱛᱮ ᱟᱡᱟᱜ ᱨᱤᱡ ᱫᱟᱜ ᱦᱚᱸ ᱵᱟᱭ ᱥᱟᱢᱵᱲᱟᱣ ᱫᱟᱲᱮᱭᱟᱫᱟ᱾ ᱜᱚᱴᱟ ᱫᱷᱚᱨᱚᱢ ᱜᱚᱸᱥᱟᱭᱟᱜ ᱨᱤᱡ ᱫᱟᱜ ᱦᱚᱸ ᱜᱚᱴᱟ ᱵᱟᱦᱟ ᱵᱟᱜᱟᱱ ᱯᱟᱹᱥᱤᱨ ᱞᱮᱱ ᱛᱟᱦᱮᱸ᱾ ᱫᱤᱱ ᱫᱤᱱ ᱛᱮ ᱚᱱᱟ ᱛᱟᱭᱚᱢ ᱢᱤᱫᱴᱟᱝ ᱢᱩᱨᱩᱢ ᱦᱚᱸ ᱥᱚᱨᱚᱜᱽᱯᱩᱨᱤ ᱨᱮ ᱛᱟᱦᱮᱸ ᱠᱟᱱᱟᱭ᱾ ᱩᱱᱠᱩ ᱴᱷᱟᱹᱠᱩᱨ ᱠᱚᱨᱮᱱ ᱜᱮ ᱢᱩᱨᱩᱢᱮ ᱛᱟᱦᱮᱸ ᱠᱟᱱᱟ᱾ ᱩᱱᱤ ᱢᱩᱨᱩᱢ ᱦᱚᱸ ᱩᱱᱠᱩ ᱛᱚᱲᱮ ᱥᱩᱛᱟᱹᱢ ᱛᱮ ᱟᱬᱜᱚ ᱦᱮᱡ ᱠᱟᱛᱮ ᱚᱱᱟ ᱵᱟᱦᱟ ᱵᱟᱜᱟᱱ, ᱚᱱᱟ ᱵᱟᱦᱟ ᱠᱚ ᱡᱚᱢᱮ ᱯᱟᱹᱨᱠᱟᱹᱣ ᱞᱮᱱᱟ᱾ ᱛᱟᱦᱞᱮ ᱵᱟᱦᱟ ᱡᱚᱢ, ᱫᱤᱱᱟᱹᱢ ᱜᱮ ᱵᱟᱦᱟᱭ ᱡᱚᱢ ᱰᱩᱜᱤ ᱤᱫᱤᱭᱟ᱾ ᱡᱚᱢ ᱰᱩᱜᱤ ᱤᱫᱤ ᱠᱷᱟᱱᱮ, ᱛᱟᱦᱞᱮ ᱩᱱᱤ ᱦᱚᱯᱚᱱ ᱢᱟᱹᱭ ᱫᱚᱭ ᱧᱮᱞᱟ ᱚᱱᱟ ᱵᱟᱦᱟ ᱵᱟᱜᱟᱱ ᱫᱚ ᱪᱤᱞᱤ ᱡᱚᱢᱮᱫ ᱛᱤᱧᱟᱭ᱾ ᱛᱚ ᱧᱮᱞ ᱦᱚᱸᱭ ᱧᱮᱞ ᱠᱮᱫᱮᱭᱟ, ᱧᱮᱞ ᱠᱮᱫᱮᱭᱟᱭ ᱢᱤᱫᱴᱟᱝ ᱢᱩᱨᱩᱢᱮ ᱡᱚᱢᱮᱫ᱾ ᱛᱟᱦᱞᱮ ᱢᱩᱨᱩᱢ ᱡᱚᱢᱮᱫ ᱠᱷᱟᱱ ᱩᱱᱠᱩ ᱟᱡ ᱫᱟᱫᱟ ᱛᱟᱠᱚ ᱴᱷᱮᱱᱮ ᱞᱟᱹᱞᱤᱥ ᱠᱮᱫᱟ, "ᱫᱟᱫᱟ, ᱟᱯᱮ ᱯᱮ ᱜᱚᱴᱟ ᱵᱤᱨ ᱯᱮ ᱥᱮᱸᱫᱽᱨᱟᱭᱟ, ᱢᱮᱱᱠᱷᱟᱱ ᱤᱧᱟᱹᱜ ᱵᱟᱦᱟ ᱵᱟᱜᱟᱱ ᱨᱮ ᱢᱤᱫᱴᱟᱝ ᱢᱩᱨᱩᱢ ᱡᱚᱢᱮ ᱯᱟᱹᱨᱠᱟᱹᱣ ᱟᱠᱟᱱᱟ, ᱢᱮᱱᱠᱷᱟᱱ ᱱᱩᱭ ᱢᱩᱨᱩᱢ ᱫᱚ ᱡᱟᱦᱟᱸ ᱞᱮᱠᱟ ᱛᱮᱜᱮ ᱜᱚᱡ ᱛᱮᱜᱮ ᱦᱩᱭᱩᱜ ᱛᱟᱯᱮᱭᱟ, ᱟᱨ ᱵᱟᱝᱠᱷᱟᱱ ᱫᱚ ᱤᱧᱟᱹᱜ ᱵᱟᱦᱟ ᱵᱟᱜᱟᱱ ᱫᱚ ᱡᱚᱛᱚ ᱡᱚᱢ ᱪᱟᱵᱟᱭᱟ᱾" ᱛᱟᱦᱚᱞᱮ ᱠᱷᱟᱱ ᱩᱱᱠᱩᱭ ᱞᱟᱹᱭᱟᱫ ᱠᱚᱣᱟ, ᱞᱟᱹᱭ ᱠᱷᱟᱱ ᱠᱚ, ᱛᱟᱦᱚᱞᱮ ᱠᱚ ᱞᱟᱹᱭᱟ, "ᱥᱟᱹᱨᱤᱜᱮ ᱪᱮᱫ ᱞᱮᱠᱟ ᱢᱩᱨᱩᱢ ᱮ ᱡᱚᱢ ᱮᱫᱟ?" ᱟᱨ ᱩᱱᱠᱩ ᱫᱟᱬᱟ ᱵᱟᱲᱟ ᱠᱟᱛᱮ ᱠᱚ ᱧᱮᱞ ᱮᱫᱟ, ᱛᱟᱦᱚᱞᱮ ᱥᱟᱹᱨᱤᱜᱮ ᱢᱩᱨᱩᱢ ᱫᱚᱭ ᱡᱚᱢᱮᱫ ᱜᱮᱭᱟ᱾ ᱛᱟᱦᱚᱞᱮ ᱢᱩᱨᱩᱢ ᱦᱚᱸ ᱱᱚᱝᱠᱟ ᱠᱟᱛᱮ ᱩᱱᱤ ᱢᱩᱨᱩᱢ ᱮᱸᱜᱟ ᱠᱷᱚᱱᱟᱜ ᱢᱩᱨᱩᱢ ᱦᱚᱯᱚᱱ ᱵᱟᱝ ᱠᱟᱛᱮ ᱢᱩᱨᱩᱢ ᱮᱸᱜᱟ ᱠᱷᱚᱱᱟᱜ ᱢᱟᱹᱱᱢᱤ ᱦᱚᱯᱚᱱᱮ ᱦᱩᱭᱮᱱᱟ᱾ ᱢᱟᱹᱱᱢᱤ ᱦᱚᱯᱚᱱᱮ ᱦᱩᱭᱮᱱ ᱠᱷᱟᱱ, ᱢᱟᱹᱱᱢᱤ ᱦᱚᱯᱚᱱ ᱟᱛᱮ ᱩᱱᱤ ᱦᱚᱸ ᱛᱟᱭᱚᱢ ᱛᱟᱭᱚᱢ ᱛᱮ ᱦᱤᱡᱩᱜᱼᱟᱭ, ᱚᱱᱟ ᱵᱟᱦᱟ ᱠᱚᱭ ᱡᱚᱢᱟ ᱩᱱᱤ ᱮᱸᱜᱟ ᱫᱚ, ᱟᱨ ᱩᱱᱤ ᱦᱚᱸ ᱟᱡ ᱟᱭᱳ ᱛᱟᱭᱚᱢ ᱛᱟᱭᱚᱢ ᱛᱮᱜᱮ ᱛᱟᱲᱟᱢ ᱟᱹᱪᱩᱨᱟ᱾ ᱛᱟᱦᱚᱞᱮ ᱠᱷᱟᱱ ᱩᱱᱠᱩ ᱟᱡ ᱫᱟᱫᱟ ᱛᱟᱠᱚᱭ ᱢᱮᱛᱟᱫ ᱠᱚᱣᱟ, "ᱩᱱᱤ ᱜᱚᱡᱮ ᱦᱩᱭᱩᱜ ᱛᱟᱯᱮᱭᱟ, ᱜᱚᱡᱮ ᱦᱩᱭᱩᱜ ᱛᱟᱯᱮ ᱠᱷᱟᱱ᱾" ᱢᱤᱫ ᱫᱤᱱ ᱡᱚᱠᱷᱚᱱ ᱢᱟᱨᱟᱝᱤᱡ ᱟᱡ ᱫᱟᱫᱟᱭ ᱛᱟᱬᱟᱜ ᱟᱠᱟᱱᱟ, ᱩᱱ ᱥᱚᱢᱚᱭ ᱟᱜᱼᱥᱟᱨ ᱟᱛᱮᱫ ᱧᱤᱫᱟᱹ ᱵᱮᱲᱟ ᱧᱮᱞᱮ ᱠᱟᱱᱟ, ᱢᱩᱨᱩᱢ ᱮᱸᱜᱟ ᱥᱟᱶᱛᱮ ᱢᱟᱹᱱᱢᱤ ᱦᱚᱯᱚᱱ ᱠᱟᱱᱟᱭ, ᱩᱱᱤ ᱦᱟᱸᱜ ᱠᱷᱟᱱᱮ ᱨᱟᱜ ᱨᱚᱫᱷᱚᱱ ᱮᱫᱟ᱾ ᱩᱱᱤ ᱢᱩᱨᱩᱢ ᱦᱚᱯᱚᱱᱮ ᱨᱚᱫᱷᱚᱱᱚᱜ ᱠᱟᱱᱟ, ᱨᱟᱜ ᱱᱮᱦᱚᱨᱚᱜ ᱠᱟᱱᱟ᱾ ᱦᱮᱸ ᱛᱟᱨᱮ ᱛᱟᱱᱟ ᱱᱟ ᱛᱟᱨᱟᱱᱟ᱾ ᱦᱮᱸ ᱛᱟᱨᱮ ᱛᱟᱜᱚ ᱱᱟ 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 ᱜᱚ᱾ ᱦᱮᱸ ᱛᱟᱨᱮ ᱛᱟᱱᱟ ᱱᱟ ᱛᱟᱨᱟᱱᱟ᱾ ᱦᱮᱸ ᱯᱤᱲᱤ ᱯᱤᱭᱚᱝ ᱱᱮᱸᱜᱟᱧᱟ ᱛᱤᱧ ᱫᱚ᱾ ᱦᱮᱸ ᱱᱟᱞᱚ ᱜᱚᱯᱮ